ᱟᱹᱣᱨᱤ ᱜᱟᱫᱟᱨᱚᱜ ᱨᱮᱜᱮ ᱯᱮ ᱵᱤᱞᱤᱜ ᱠᱟᱱ, ᱟᱨ ᱱᱚᱜᱼᱚ ᱱᱟ ᱢᱳᱵᱟᱭᱤᱞ ᱠᱷᱟᱹᱛᱤᱨ ᱛᱮᱜᱮ ᱛᱚ ᱢᱤᱫ ᱴᱷᱮᱱ ᱫᱚ ᱵᱟᱝ, ᱵᱟᱨ ᱯᱮ ᱴᱷᱮᱱ ᱯᱮ ᱡᱷᱟᱹᱞᱤᱜ ᱠᱟᱱ᱾ ᱦᱮᱸ ᱪᱮ? ᱱᱟᱦᱟᱜ ᱫᱚ ᱱᱚᱝᱠᱟ ᱟᱠᱟᱱᱟ᱾ ᱛᱚ ᱡᱟᱭ ᱦᱳᱠ, ᱛᱚᱵᱮ ᱪᱮᱫ ᱞᱮᱠᱟ ᱛᱟᱦᱮᱸ ᱠᱟᱱᱟ ᱠᱚᱲᱟ ᱠᱚ, ᱟᱸᱡᱚᱢ ᱠᱟᱜ ᱯᱮ ᱱᱚᱜᱼᱚ ᱱᱟ ᱡᱷᱟᱹᱞᱤ ᱠᱟᱛᱷᱟ᱾ ᱥᱮᱫᱟᱭ ᱫᱚ ᱡᱚᱠᱷᱚᱱ ᱟᱵᱚᱣᱟᱜ ᱱᱚᱣᱟ ᱡᱷᱟᱲᱠᱷᱚᱸᱰ ᱨᱮ, ᱟᱵᱚ ᱱᱚᱣᱟ ᱥᱟᱱᱛᱟᱞ ᱯᱟᱨᱜᱟᱱᱟ ᱨᱮ ᱢᱤᱫᱴᱮᱱ ᱥᱤᱥᱴᱮᱢ ᱦᱚᱸ ᱛᱟᱦᱮᱸ ᱠᱟᱱᱟ᱾ ᱪᱮᱫ ᱞᱮᱠᱟ? ᱟᱢ ᱴᱷᱮᱱ ᱡᱩᱫᱤ ᱢᱤᱫᱴᱮᱱ ᱵᱷᱳᱴᱟᱨ ᱠᱟᱨᱰ ᱛᱟᱦᱮᱱᱟ, ᱜᱚᱴᱟ ᱫᱤᱱ ᱫᱩᱱᱤᱭᱟᱹ ᱫᱟᱬᱟᱱ ᱪᱟᱞᱟᱜ ᱮᱢ ᱧᱟᱢᱟ᱾ ᱠᱚᱨᱱᱟᱴᱚᱠ ᱠᱟᱱ, ᱠᱮᱨᱟᱞᱟ ᱠᱟᱱ, ᱡᱟᱦᱟᱸ ᱪᱮᱫ ᱡᱟᱭᱜᱟ ᱨᱮ᱾ ᱠᱮᱱᱫᱨᱚ ᱨᱮ ᱱᱟᱣᱟ ᱥᱚᱨᱠᱟᱨᱮ ᱦᱮᱡ ᱮᱱ ᱛᱟᱵᱚᱱᱟ, ᱩᱱᱤ ᱫᱚ ᱱᱟᱣᱟ ᱱᱟᱣᱟ ᱱᱤᱭᱚᱢᱮ ᱩᱫᱩᱜ ᱠᱮᱫᱟ᱾ ᱠᱮᱱᱫᱨᱚ ᱨᱮ ᱚᱠᱚᱭ ᱢᱮᱱᱟᱜ ᱟᱠᱟᱫᱮ ᱛᱟᱵᱚᱱᱟ? ᱢᱳᱫᱤ ᱦᱟᱲᱟᱢ᱾ ᱢᱳᱫᱤ ᱦᱟᱲᱟᱢ ᱪᱮᱫ ᱮ ᱪᱤᱠᱟᱹ ᱠᱮᱜᱼᱟ? ᱢᱮᱱᱮᱫᱼᱟᱭ, ᱱᱚᱣᱟ ᱵᱷᱳᱴᱟᱨ ᱛᱮᱫᱚ ᱵᱟᱝ ᱜᱟᱱᱚᱜᱼᱟ, ᱟᱯᱮ ᱫᱚ ᱟᱫᱷᱟᱨ ᱠᱟᱨᱰ ᱤᱧ ᱵᱮᱱᱟᱣ ᱟᱯᱮ᱾ ᱦᱮᱸ ᱪᱮ? ᱢᱮᱱᱮᱫᱼᱟᱭ, ᱟᱫᱷᱟᱨ ᱪᱷᱟᱲᱟ ᱪᱮᱫ ᱜᱮ ᱵᱟᱝ ᱦᱩᱭᱩᱜ ᱛᱟᱯᱮᱭᱟ᱾ ᱜᱤᱫᱽᱨᱟᱹᱭ ᱡᱟᱱᱟᱢᱚᱜ ᱨᱮᱦᱚᱸ ᱟᱫᱷᱟᱨ, ᱜᱤᱫᱽᱨᱟᱹᱭ ᱜᱚᱡᱚᱜ ᱨᱮᱦᱚᱸ ᱟᱫᱷᱟᱨ, ᱡᱟᱦᱟᱸᱭᱮᱢ ᱵᱟᱯᱞᱟᱭ ᱨᱮᱦᱚᱸ ᱟᱫᱷᱟᱨ, ᱟᱨ ᱨᱮᱥᱚᱱ ᱨᱮ ᱡᱩᱫᱤ ᱨᱮᱥᱚᱱ ᱫᱚᱠᱟᱱ ᱨᱮ ᱪᱟᱣᱞᱮ ᱦᱟᱛᱟᱣ ᱪᱟᱞᱟᱜᱼᱟ, ᱚᱸᱰᱮ ᱦᱚᱸ ᱟᱫᱷᱟᱨ᱾ ᱟᱫᱷᱟᱨ ᱪᱷᱟᱲᱟ ᱪᱮᱫ ᱜᱮ ᱵᱟᱹᱱᱩᱜ ᱟᱠᱟᱫᱟ ᱱᱮᱛᱟᱨ ᱫᱚ᱾ ᱟᱫᱚ ᱛᱟᱦᱞᱮ ᱪᱮᱫ ᱞᱮᱠᱟ ᱟᱠᱟᱱᱟ? ᱢᱤᱫ ᱵᱟᱨ ᱟᱫᱷᱟᱨ ᱠᱟᱨᱰ ᱨᱮ ᱱᱚᱝᱠᱟ ᱠᱷᱟᱨᱟᱯ ᱠᱷᱟᱨᱟᱯ ᱧᱩᱛᱩᱢ ᱦᱤᱡᱩᱜ ᱠᱟᱱᱟ, ᱵᱩᱡᱷᱟᱹᱣ ᱜᱮ ᱵᱟᱯᱮ ᱧᱟᱢᱟ ᱡᱮ ᱱᱩᱭ ᱫᱚᱭ ᱢᱟᱹᱱᱢᱤ ᱠᱟᱱᱟ ᱥᱮ ᱪᱤᱞᱤ ᱠᱟᱱᱟ᱾ ᱟᱞᱮ ᱵᱟᱝᱜᱟᱞ ᱨᱮᱱᱟᱜ ᱟᱫᱷᱟᱨ ᱠᱟᱨᱰ ᱠᱷᱟᱨᱟᱯ ᱧᱩᱛᱩᱢ ᱪᱮᱫ ᱞᱮᱠᱟ? ᱢᱤᱫᱴᱮᱱ ᱵᱟᱹᱵᱩ ᱜᱤᱫᱽᱨᱟᱹᱣᱟᱜ ᱧᱩᱛᱩᱢ ᱛᱟᱦᱮᱸ ᱠᱟᱱ ᱛᱟᱭᱟ ᱛᱟᱨᱚᱠ ᱢᱟᱞ᱾ ᱛᱟᱨᱚᱠ ᱢᱟᱞ, ᱛᱤᱱᱟᱹᱜ ᱢᱚᱡᱽ ᱧᱩᱛᱩᱢ ᱛᱟᱭ᱾ ᱟᱫᱷᱟᱨ ᱠᱟᱨᱰ ᱨᱮ ᱧᱩᱛᱩᱢ ᱦᱮᱡ ᱟᱠᱟᱱ ᱛᱟᱭᱟ ᱛᱟᱨ ᱠᱟᱴᱟ ᱢᱟᱞ᱾ ᱦᱮᱸ ᱪᱮ? ᱟᱫᱚ ᱢᱟ ᱱᱚᱣᱟ ᱧᱩᱛᱩᱢ ᱫᱚ ᱚᱠᱟᱨᱮᱭ ᱪᱟᱵᱟᱭ ᱛᱟᱭᱟ? ᱢᱤᱫᱴᱮᱱ ᱠᱩᱲᱤᱭᱟᱜ ᱛᱟᱦᱮᱸ ᱠᱟᱱ ᱛᱟᱭᱟ ᱡᱷᱩᱢᱟ ᱫᱮ, ᱛᱤᱱᱟᱹᱜ ᱢᱚᱡᱽ ᱧᱩᱛᱩᱢ, ᱵᱟঙᱟᱞᱤ ᱠᱩᱲᱤ ᱡᱷᱩᱢᱟ ᱫᱮ᱾ ᱟᱫᱷᱟᱨ ᱠᱟᱨᱰ ᱨᱮ ᱧᱩᱛᱩᱢ ᱦᱮᱡ ᱟᱠᱟᱱ ᱛᱟᱭᱟ ᱪᱩᱢᱟ ᱫᱮ᱾ ᱢᱟᱱᱮ ᱮᱠᱮᱱ ᱩᱞᱴᱟᱹ ᱩᱞᱴᱟᱹ ᱧᱩᱛᱩᱢ᱾ ᱦᱮᱸ ᱥᱮ? ᱟᱨᱚ ᱢᱤᱫ ᱦᱚᱲᱮ ᱛᱟᱦᱮᱸ ᱠᱟᱱᱟ, ᱩᱱᱤ ᱫᱚ ᱪᱮᱫ ᱞᱮᱠᱟ ᱟᱵᱚ ᱥᱟᱱᱛᱟᱲ ᱵᱩᱲᱦᱤ ᱛᱟᱦᱮᱸ ᱠᱟᱱᱟ, ᱵᱩᱰᱷᱤ ᱜᱚ ᱦᱚᱲ᱾ ᱟᱹᱰᱤ ᱢᱚᱡᱽ ᱧᱩᱛᱩᱢ ᱛᱟᱭ, ᱢᱩᱝᱞᱤ ᱢᱩᱨᱢᱩ᱾ ᱦᱮᱸ ᱪᱮ? ᱟᱫᱷᱟᱨ ᱠᱟᱨᱰ ᱨᱮ ᱧᱩᱛᱩᱢ ᱦᱮᱡ ᱟᱠᱟᱱ ᱛᱟᱭᱟ ᱡᱚᱝᱞᱤ ᱢᱩᱨᱢᱩ᱾ ᱢᱟᱱᱮ ᱱᱚᱜᱼᱚ ᱱᱚᱝᱠᱟ ᱮᱠᱫᱚᱢ ᱠᱚ ᱩᱞᱴᱟᱹ ᱯᱟᱞᱴᱟ ᱪᱟᱵᱟ ᱟᱠᱟᱫᱟ᱾ ᱢᱟᱱᱮ ᱦᱚᱲ ᱫᱚ ᱚᱠᱟᱨᱮᱢ ᱵᱮᱱᱟᱣ ᱛᱟᱵᱚᱱᱟ? ᱦᱮᱸ ᱪᱮ? ᱱᱚᱜᱼᱚᱭ ᱱᱩᱭ ᱵᱟᱹᱵᱩ ᱜᱤᱫᱽᱨᱟᱹᱭ ᱢᱮᱱ ᱠᱟᱜᱼᱟ, ᱱᱚᱜᱼᱚ ᱱᱚᱝᱠᱟᱱ ᱜᱤᱫᱽᱨᱟᱹ, ᱱᱩᱠᱩ ᱫᱚ ᱜᱤᱫᱽᱨᱟᱹ ᱫᱚ ᱵᱟᱝ ᱠᱟᱱᱟ ᱠᱚ, ᱟᱯᱟᱛ ᱠᱟᱱᱟ ᱠᱚ᱾ ᱦᱮᱸ ᱪᱮ? ᱱᱩᱠᱩ ᱵᱟᱵᱟ ᱠᱟᱱᱟ ᱠᱚ᱾ ᱟᱫᱚ ᱠᱚ ᱢᱮᱱᱠᱷᱟᱱ ᱪᱮᱫ ᱞᱮᱠᱟ? ᱪᱤᱠᱟᱹᱛᱮ? ᱥᱮᱫᱟᱭ ᱫᱚᱠᱚ ᱢᱮᱱᱮᱫ ᱛᱟᱦᱮᱱ, ᱟᱞᱮ ᱚᱲᱟᱜ ᱨᱮᱫᱚ ᱜᱤᱫᱽᱨᱟᱹᱭ ᱦᱮᱡ ᱟᱠᱟᱱᱟ᱾ ᱤᱧᱟᱹᱜ ᱚᱲᱟᱜ ᱨᱮᱦᱚᱸ ᱢᱤᱫᱴᱮᱱ ᱜᱤᱫᱽᱨᱟᱹ ᱢᱮᱱᱟᱭᱟ, ᱩᱱᱤ ᱫᱚ ᱜᱤᱫᱽᱨᱟᱹ ᱫᱚᱭ ᱵᱟᱝ ᱠᱟᱱ ᱛᱤᱧᱟ᱾ ᱵᱟᱠᱚ ᱢᱮᱱᱟ ᱵᱟᱪᱪᱟ ᱠᱟᱱᱟ ᱠᱚ, ᱵᱟᱪᱪᱟ ᱫᱚᱭ ᱵᱟᱝ ᱠᱟᱱᱟ, ᱤᱧᱟᱹᱜ ᱚᱲᱟᱜ ᱨᱮ ᱡᱟᱦᱟᱸᱭ ᱢᱮᱱᱟᱭᱟ ᱩᱱᱤ ᱫᱚᱭ ᱪᱳ ᱵᱟᱪᱪᱟ ᱠᱟᱱᱟ᱾ ᱦᱮᱸ ᱥᱮ? ᱤᱧ ᱡᱚᱠᱷᱚᱱ ᱱᱚᱝᱠᱟ ᱯᱨᱳᱜᱨᱟᱢ ᱠᱚ ᱵᱟᱹᱧ ᱛᱟᱦᱮᱸᱫ᱾ ᱡᱚᱛᱚ ᱠᱚᱲᱟ ᱠᱩᱲᱤ ᱠᱚ ᱦᱤᱡᱩᱜᱼᱟ, ᱦᱩᱰᱤᱧ ᱦᱩᱰᱤᱧ ᱵᱟᱹᱵᱩ ᱜᱤᱫᱽᱨᱟᱹ ᱛᱟᱠᱚ᱾ ᱢᱤᱫᱴᱮᱱ ᱫᱚ, ᱢᱟᱱᱮ, ᱢᱤᱫᱴᱮᱱ ᱚᱲᱟᱜ ᱨᱮᱱ ᱵᱟᱨᱭᱟ ᱜᱤᱫᱽᱨᱟᱹ ᱢᱮᱱᱟᱜ ᱟᱠᱟᱫ ᱠᱤᱱᱟ, ᱨᱟᱢ ᱟᱨ ᱞᱚᱠᱠᱷᱚᱱ, ᱩᱱᱠᱤᱱ ᱦᱚᱸ ᱤᱧᱟᱹᱜ ᱚᱲᱟᱜ ᱛᱮ ᱯᱟᱲᱦᱟᱜ ᱠᱤᱱ ᱦᱤᱡᱩᱜᱼᱟ᱾ ᱢᱤᱫ ᱫᱤᱱ ᱫᱩᱧ ᱧᱮᱞᱮᱫ ᱠᱚᱣᱟ, 1 ᱜᱷᱚᱱᱴᱟ ᱫᱮᱨᱤ ᱛᱮᱠᱤᱱ ᱦᱮᱡ ᱟᱠᱟᱱᱟ ᱤᱧ ᱴᱷᱮᱱ᱾ ᱨᱟᱸᱜᱟᱣ ᱟᱠᱟᱱᱟᱹᱧ᱾ ᱠᱩᱞᱤᱭᱮᱫ ᱠᱤᱱᱟᱹᱧ, "ᱦᱮᱸᱫᱟᱭᱟ ᱵᱟᱹᱵᱩ, ᱨᱟᱢ ᱞᱚᱠᱠᱷᱚᱱ ᱪᱮᱫᱟᱜ ᱵᱮᱱ ᱫᱮᱨᱤ ᱟᱠᱟᱱᱟ?" "ᱵᱟᱹᱵᱩ ᱨᱟᱢ, ᱟᱢ ᱞᱟᱦᱟᱛᱮ ᱞᱟᱹᱭ ᱢᱮ, 1 ᱜᱷᱚᱱᱴᱟ ᱫᱮᱨᱤ ᱠᱟᱛᱮ ᱯᱟᱲᱦᱟᱜ ᱪᱮᱫᱟᱜ ᱮᱢ ᱦᱮᱡ ᱮᱱᱟ?" ᱟᱫᱚᱭ ᱢᱮᱱᱫᱟ, "ᱮ ᱢᱟᱥᱴᱚᱨ, ᱤᱧ ᱵᱟᱵᱟ 5 ᱴᱟᱠᱟᱭ ᱮᱢᱟᱫᱤᱧ ᱛᱟᱦᱮᱸ ᱠᱟᱱᱟ, 5 ᱴᱟᱠᱟ ᱨᱟᱥᱛᱟ ᱨᱤᱧ ᱟᱫ ᱠᱮᱫᱟ, ᱚᱱᱟᱧ ᱥᱮᱸᱫᱽᱨᱟᱭᱮᱫ ᱛᱟᱦᱮᱸᱫ᱾" ᱟᱢ ᱫᱚ ᱪᱚᱞᱚ, ᱟᱪᱪᱷᱟ, ᱴᱷᱤᱠ ᱜᱮᱭᱟ, 5 ᱴᱟᱠᱟ ᱫᱚ ᱟᱹᱰᱤ ᱞᱟᱹᱴᱩ ᱡᱤᱱᱤᱥ ᱠᱟᱱᱟ ᱟᱢ ᱴᱷᱮᱱ᱾ "ᱵᱟᱹᱵᱩ ᱞᱚᱠᱠᱷᱚᱱ, ᱟᱢ ᱞᱟᱹᱭ ᱢᱮ, ᱪᱮᱫᱟᱜ ᱮᱢ ᱫᱮᱨᱤ ᱟᱠᱟᱫᱟ 1 ᱜᱷᱚᱱᱴᱟ?" ᱟᱫᱚᱭ ᱢᱮᱱᱫᱟ, "ᱮ ᱢᱟᱥᱴᱚᱨ, ᱤᱧ ᱫᱟᱫᱟ ᱡᱟᱦᱟᱸ 5 ᱴᱟᱠᱟᱭ ᱟᱫ ᱞᱮᱫ, ᱚᱱᱟ ᱫᱚ ᱤᱧ ᱫᱩᱧ ᱞᱮᱵᱮᱫ ᱛᱷᱤᱨ ᱟᱠᱟᱫ ᱛᱟᱦᱮᱸᱫ, ᱚᱱᱟᱛᱮ ᱤᱧ ᱫᱮᱨᱤ ᱟᱠᱟᱱᱟ᱾" ᱱᱚᱜᱼᱚ ᱱᱚᱝᱠᱟ ᱠᱚᱢᱯᱤᱭᱩᱴᱟᱨ ᱜᱤᱫᱽᱨᱟᱹ ᱠᱟᱱᱟ ᱠᱚ, ᱯᱟᱲᱦᱟᱣ ᱫᱟᱲᱮᱭᱟᱠᱚᱣᱟ᱾ ᱟᱨ ᱱᱮᱛᱟᱨᱟᱜ ᱯᱟᱲᱦᱟᱣ ᱪᱮᱫ ᱞᱮᱠᱟ? ᱱᱮᱛᱟᱨ ᱫᱚ ᱩᱭᱩᱝ ᱠᱚᱜ ᱠᱟᱱᱟ, ᱦᱟᱱᱮ ᱢᱳᱵᱟᱭᱤᱞ ᱠᱚ ᱥᱟᱵ ᱠᱮᱫ ᱜᱮ ᱟᱨ ᱧᱤᱫᱟᱹ ᱢᱤᱫᱴᱮᱱ ᱜᱮᱢ ᱟᱸᱡᱚᱢᱟ, ᱪᱮᱫ? ᱢᱤᱫᱴᱮᱱ ᱜᱮ ᱟᱣᱟᱡᱽ, ᱜᱚᱡᱮ ᱢᱮᱭᱟ, ᱜᱚᱡᱮ ᱢᱮᱭᱟ, ᱜᱚᱡᱮ ᱢᱮᱭᱟ᱾ ᱱᱚᱜᱼᱚᱭ᱾ ᱛᱟᱨ ᱢᱟᱱᱮ ᱪᱮᱫ? ᱯᱷᱨᱤ ᱯᱷᱟᱭᱟᱨ ᱠᱚ ᱜᱟᱛᱮᱜ ᱠᱟᱱᱟ᱾ ᱱᱮᱛᱟᱨ ᱫᱚ ᱱᱚᱜᱼᱚ ᱱᱚᱝᱠᱟ ᱪᱟᱵᱟᱣ ᱟᱠᱟᱫ ᱛᱟᱵᱚᱱᱟ᱾ ᱛᱚᱵᱮ ᱚᱱᱟ ᱛᱟᱭᱚᱢ ᱟᱨᱚᱧ ᱧᱮᱞᱟ, ᱞᱟᱹᱭ ᱫᱟᱹᱧ, ᱱᱩᱠᱩ ᱜᱤᱫᱽᱨᱟᱹᱧ ᱫᱤᱥᱟᱹᱭᱮᱫ ᱠᱚᱜᱮᱭᱟ, ᱦᱮᱸ ᱪᱮ? ᱪᱮᱫ ᱞᱮᱠᱟ ᱠᱚ ᱠᱚᱢᱯᱤᱭᱩᱴᱟᱨ ᱠᱟᱱᱟ᱾ ᱮᱴᱟᱜ ᱨᱮᱱ ᱜᱤᱫᱽᱨᱟᱹ ᱫᱚ ᱪᱮᱫ ᱤᱧ ᱢᱮᱱᱟ, ᱤᱧ ᱨᱮᱱ ᱜᱤᱫᱽᱨᱟᱹᱣᱟᱜ ᱠᱟᱛᱷᱟ ᱜᱮ ᱦᱟᱸᱜ ᱤᱧ ᱞᱟᱹᱭ ᱛᱟᱵᱚᱱᱟ᱾ ᱛᱚᱵᱮ ᱚᱱᱟ ᱢᱟᱲᱟᱝ ᱨᱮ ᱫᱮᱞᱟ ᱢᱤᱫᱴᱮᱱ ᱨᱮᱠᱚᱨᱰᱤᱝ ᱰᱮᱱᱥ ᱵᱚᱱ ᱧᱮᱞ ᱠᱟᱜ ᱜᱮ᱾ ᱦᱮᱸ ᱪᱮ? ᱛᱚᱵᱮ ᱪᱚᱞᱚ ᱵᱚᱱ᱾